ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱚᱦᱟᱨ᱾ ᱟᱯᱮ ᱯᱮ ᱧᱮᱞᱮᱫᱼᱟ ᱫᱤᱥᱚᱢ ᱯᱮᱲᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱠᱚᱯᱛᱤᱯᱚᱫᱟ ᱵᱞᱚᱠ ᱨᱮᱭᱟᱜ ᱠᱤᱨᱛᱟᱹᱵᱩᱱᱤ ᱠᱚᱪᱟᱴᱚᱞᱟ ᱟᱹᱛᱩ᱾ ᱱᱚᱣᱟ ᱠᱚᱪᱟᱴᱚᱞᱟ ᱟᱹᱛᱩ ᱨᱮ ᱟᱹᱞᱤᱧ ᱞᱤᱧ ᱦᱮᱡ ᱥᱮᱴᱮᱨ ᱞᱮᱱᱟ᱾ ᱥᱟᱱᱛᱟᱞ ᱱᱤᱭᱩᱡᱽ ᱯᱟᱦᱴᱟ ᱠᱷᱚᱱ ᱟᱹᱛᱩ ᱦᱚᱲ ᱠᱚᱵᱚ ᱠᱩᱞᱤ ᱞᱮᱫ ᱠᱚᱣᱟ᱾ ᱚᱱᱟ ᱟᱹᱛᱩ ᱨᱮᱵᱤᱱ ᱧᱮᱞ ᱞᱮᱠᱷᱟᱱ ᱢᱮᱫ ᱠᱷᱚᱱ ᱢᱮᱫ ᱫᱟᱜ ᱜᱮ ᱡᱚᱨᱚᱜᱼᱟ᱾ ᱚᱸᱰᱮ ᱟᱨᱮ ᱚᱲᱟᱜ ᱢᱮᱱᱟᱜ ᱠᱚᱣᱟ᱾ ᱩᱱᱠᱩ ᱟᱨᱮ ᱚᱲᱟᱜ ᱦᱚᱲ ᱫᱚ ᱵᱟᱝ ᱫᱚ ᱫᱟᱜ ᱨᱮᱭᱟᱜ ᱥᱩᱵᱤᱫᱷᱟ ᱢᱮᱱᱟᱜ, ᱵᱟᱝ ᱫᱚ ᱛᱟᱲᱟᱢ ᱵᱟᱲᱟ ᱰᱟᱦᱟᱨ ᱥᱩᱵᱤᱫᱷᱟ ᱢᱮᱱᱟᱜ᱾ ᱟᱠᱚ ᱡᱮᱢᱚᱱ ᱡᱮᱛᱮ ᱵᱮᱲᱮ ᱮᱢᱵᱩᱞᱮᱱᱥ ᱦᱤᱡᱩᱜᱼᱟ, ᱨᱩᱣᱟᱹ ᱦᱟᱹᱥᱩ ᱦᱚᱲ ᱠᱚᱫᱚ ᱚᱱᱟ ᱟᱹᱛᱩ ᱦᱚᱲ ᱫᱚ ᱯᱟᱨᱠᱚᱢ ᱛᱮ ᱜᱚᱜ ᱠᱟᱛᱮ ᱠᱚ ᱤᱫᱤ ᱠᱚᱣᱟ᱾ ᱥᱤᱛᱩᱝ ᱫᱤᱱ ᱫᱚ ᱠᱩᱸᱭ ᱰᱷᱚᱰᱟ ᱨᱮᱭᱟᱜ ᱚᱸᱡᱽᱨᱟ ᱫᱟᱜ ᱡᱚᱢ ᱠᱟᱛᱮ ᱠᱚ ᱵᱟᱧᱪᱟᱣᱜᱼᱟ᱾ ᱫᱩᱠ ᱠᱟᱛᱷᱟ, ᱩᱱᱠᱩ ᱠᱚ ᱢᱮᱱᱮᱫ ᱛᱟᱦᱮᱸᱫ, ᱦᱤᱡᱩᱜ ᱠᱟᱱ ᱤᱞᱮᱠᱥᱚᱱ ᱨᱮᱫᱚ ᱵᱷᱳᱴ ᱥᱚᱢᱯᱩᱨᱱᱚ ᱞᱮ ᱵᱟᱞᱮ ᱮᱢᱟ, ᱚᱱᱟ ᱠᱚᱦᱚᱸ ᱠᱚ ᱢᱮᱱ ᱟᱠᱟᱫᱼᱟ᱾ ᱵᱚᱭᱦᱟ ᱠᱚ, ᱱᱚᱣᱟ ᱦᱩᱭᱩᱜ ᱠᱟᱱᱟ ᱳᱰᱤᱥᱟ᱾ 21 ᱵᱚᱨᱥᱚ ᱦᱩᱭᱱᱟ ᱱᱚᱵᱤᱱ ᱯᱚᱴᱱᱟᱭᱮᱠ ᱱᱚᱣᱟ ᱥᱟᱥᱚᱱ ᱠᱟᱛᱮ ᱢᱮᱱᱟᱭᱟ, ᱮᱱ ᱨᱮᱦᱚᱸ ᱟᱹᱫᱤᱵᱟᱹᱥᱤ ᱞᱟᱹᱜᱤᱫ ᱫᱚ ᱛᱮᱦᱮᱧ ᱵᱷᱳᱨ ᱫᱟᱱᱫᱷᱟ ᱛᱤᱠᱤᱱ ᱟᱠᱟᱱᱟᱭ᱾ ᱱᱚᱣᱟ ᱠᱤᱨᱛᱟᱹᱵᱩᱱᱤ ᱠᱚᱪᱟᱴᱚᱞᱟ ᱟᱹᱛᱩ ᱠᱚᱯᱛᱤᱯᱚᱫᱟ ᱵᱞᱚᱠ ᱨᱮᱭᱟᱜ ᱡᱟᱦᱟᱸ ᱜᱷᱚᱴᱚᱱ ᱦᱩᱭᱩᱜ ᱠᱟᱱᱟ, ᱟᱯᱮ ᱯᱮ ᱧᱮᱞᱟ᱾ ᱫᱮᱞᱟ ᱵᱚᱱ ᱚᱱᱟ ᱟᱹᱛᱩ ᱧᱮᱞ ᱯᱮ, ᱚᱱᱟ ᱟᱹᱛᱩ ᱦᱚᱲ ᱪᱮᱫ ᱠᱚᱠᱚ ᱢᱮᱱᱮᱜᱼᱟ, ᱚᱱᱟ ᱠᱚᱵᱚᱱ ᱠᱩᱞᱤ ᱵᱩᱡᱷᱟᱹᱣ ᱠᱚᱣᱟ᱾ ᱳᱰᱤᱥᱟ ᱢᱚᱭᱩᱨᱵᱷᱚᱸᱡᱽ ᱠᱷᱚᱱ ᱡᱚᱜᱽᱫᱤᱥ ᱢᱩᱨᱢᱩ, ᱥᱟᱱᱛᱟᱞ ᱱᱤᱭᱩᱡᱽ᱾ ᱟᱞᱮ ᱫᱚ ᱱᱚᱰᱮ ᱫᱟᱜ ᱦᱚᱸ ᱵᱟᱹᱱᱩᱜ ᱟᱱᱟ, ᱥᱚᱲᱚᱠ ᱦᱚᱸ ᱵᱟᱹᱱᱩᱜ ᱟᱱᱟ, ᱴᱤᱭᱩᱞ ᱦᱚᱸ ᱵᱟᱹᱱᱩᱜ ᱟᱱᱟ, ᱠᱩᱧ ᱫᱟᱜ ᱜᱮᱞᱮ ᱡᱚᱢᱮᱜᱼᱟ᱾ ᱜᱟᱹᱰᱤ ᱦᱚᱸ ᱵᱟᱝ ᱵᱚᱞᱚᱱᱟ ᱱᱚᱰᱮ, ᱦᱚᱨ ᱦᱚᱸ ᱵᱟᱹᱱᱩᱜᱼᱟ᱾ ᱠᱚᱛᱮ ᱠᱚ ᱜᱚᱜ ᱤᱫᱤ ᱞᱮᱭᱟ᱾ ᱯᱟᱨᱠᱚᱢ᱾ ᱥᱟᱭᱠᱮᱞ ᱛᱮᱫᱚ ᱨᱩᱣᱟᱹ ᱦᱚᱲ ᱫᱚ ᱪᱮᱫ ᱞᱮᱠᱟᱛᱮ ᱛᱟᱲᱟᱢᱟ? ᱡᱚᱛᱚᱣᱟᱜ ᱛᱮᱜᱮ ᱞᱮ ᱚᱥᱩᱵᱤᱫᱷᱟ ᱠᱟᱱᱟᱞᱮ᱾ ᱥᱚᱲᱚᱠ ᱦᱚᱸ ᱵᱟᱹᱱᱩᱜ ᱟᱱᱟ, ᱪᱮᱫ ᱦᱚᱸ ᱵᱟᱝ᱾ ᱯᱮ ᱪᱤᱠᱟᱹᱭᱟ? ᱟᱞᱮ ᱫᱚ ᱵᱷᱳᱴ ᱜᱮ ᱵᱟᱞᱮ ᱮᱢᱟᱭᱟ, ᱫᱩᱥᱨᱟᱹ ᱦᱤᱡᱩᱜ ᱠᱷᱟᱱ ᱫᱚ ᱢᱮᱛᱟ ᱞᱮᱠᱷᱟᱱ ᱱᱚᱣᱟ ᱨᱮ ᱵᱷᱳᱴ ᱮᱢᱟᱭ ᱯᱮ, ᱟᱞᱮ ᱫᱚ ᱵᱟᱞᱮ ᱮᱢᱟ᱾ ᱵᱟᱯᱮ ᱮᱢᱟ? ᱵᱟᱞᱮ ᱮᱢᱟ᱾ ᱮᱢᱚᱜ ᱡᱚᱦᱚᱜ ᱢᱟ ᱨᱟᱯᱟᱜ ᱟᱪᱪᱷᱟ, ᱟᱯᱮ ᱟᱹᱛᱩ ᱫᱚ ᱚᱠᱟ ᱟᱹᱛᱩ ᱠᱟᱱᱟ? ᱠᱤᱨᱛᱟᱹᱵᱩᱱᱤ᱾ ᱠᱤᱨᱛᱟᱹᱵᱩᱱᱤ ᱠᱚᱪᱟᱴᱚᱞᱟ᱾ ᱫᱟᱥ, ᱟᱞᱮ ᱚᱥᱩᱵᱤᱫᱷᱟ ᱫᱚ ᱟᱫᱚ ᱪᱮᱫ, ᱚᱱᱠᱟ ᱠᱩᱲᱤ ᱠᱚᱠᱚ ᱦᱚᱭᱨᱟᱱᱚᱜ ᱠᱟᱱᱟ, ᱫᱟᱜ ᱠᱚᱜᱮ ᱟᱹᱜᱩ ᱵᱟᱲᱟᱭᱟ, ᱴᱮᱝᱠᱤ ᱠᱚ ᱱᱚᱝᱠᱟ ᱞᱮ ᱮᱢ ᱵᱟᱲᱟ, ᱤᱭᱟᱹ ᱠᱚᱞᱮ ᱮᱢ ᱵᱟᱲᱟᱭ ᱛᱮ ᱠᱚ ᱟᱹᱜᱩ ᱵᱟᱲᱟ ᱟᱞᱮᱭᱟ ᱴᱮᱝᱠᱤ ᱠᱚᱛᱮ᱾ ᱛᱟᱨᱯᱚᱨ ᱠᱩᱧ ᱫᱟᱜ ᱢᱤᱫᱴᱟᱝ ᱢᱮᱱᱟᱜ ᱫᱚ, ᱚᱱᱟ ᱮᱠᱷᱮᱱ ᱡᱚᱵᱽᱨᱟ ᱫᱟᱜ ᱠᱟᱱᱟ᱾ ᱚᱱᱟ ᱠᱚᱜᱮ ᱠᱚ ᱞᱩ ᱵᱟᱲᱟᱭᱮᱫ ᱛᱮ ᱚᱱᱟ ᱠᱚᱜᱮ ᱞᱮ ᱧᱩᱭᱮᱫᱼᱟ, ᱡᱚᱢᱮᱫᱼᱟ ᱞᱮ᱾ ᱟᱫᱚ ᱱᱚᱝᱠᱟ ᱥᱚᱲᱚᱠ ᱦᱚᱸ ᱵᱟᱹᱱᱩᱜᱼᱟ, ᱟᱫᱚ ᱪᱮᱫ ᱯᱟᱨᱠᱚᱢ ᱨᱩᱣᱟᱹ ᱞᱮᱱᱠᱷᱟᱱ ᱢᱟ ᱱᱚᱝᱠᱟ ᱟᱫᱚ ᱴᱚᱞᱟ ᱦᱚᱲ ᱠᱚᱜᱮ ᱞᱮ ᱥᱮᱱ ᱡᱟᱣᱨᱟᱜ ᱛᱮᱞᱮ ᱜᱚᱜ ᱤᱫᱤ ᱠᱚᱣᱟ, ᱟᱹᱰᱤ ᱡᱷᱟᱹᱞᱟ ᱥᱚᱲᱚᱠ ᱦᱚᱸ᱾ ᱜᱚᱜ ᱠᱟᱛᱮ ᱞᱮ ᱤᱫᱤ ᱠᱚᱛᱮ ᱟᱫᱚ ᱜᱟᱹᱰᱤ ᱢᱟ ᱱᱚᱛᱮ ᱵᱟᱝ ᱦᱤᱡᱩᱜᱼᱟ ᱥᱮ, ᱥᱚᱲᱚᱠ ᱦᱚᱸ ᱵᱟᱹᱱᱩᱜᱼᱟ, ᱵᱟᱹᱫᱽ ᱦᱚᱨ ᱛᱟᱞᱮ ᱞᱚᱥᱚᱫ ᱱᱮᱛᱟᱨ ᱫᱤᱱ ᱢᱟ᱾ ᱟᱨ ᱩᱱᱠᱩ ᱫᱚ ᱤᱧ ᱡᱚᱠᱷᱟᱜ ᱫᱚ ᱟᱫᱚ ᱠᱩᱲᱤ ᱴᱷᱮᱱ ᱞᱮ ᱫᱟᱞ ᱦᱚᱪᱚ ᱠᱚᱣᱟ᱾ ᱠᱩᱲᱤ ᱜᱮᱞᱮ ᱢᱮᱛᱟ ᱠᱚ ᱠᱷᱟᱱ ᱟᱫᱚ ᱠᱚ ᱚᱰᱚᱠ ᱞᱮᱱᱠᱷᱟᱱ ᱟᱫᱚ ᱩᱱᱠᱩᱣᱟᱜ ᱫᱚ ᱵᱟᱠᱚ ᱥᱟᱵᱟ᱾ ᱟᱞᱮᱭᱟᱜ ᱠᱚ ᱠᱷᱟᱱ ᱫᱚ ᱮᱴᱟᱜ ᱠᱷᱟᱨᱟᱯᱚᱜᱼᱟ ᱯᱟᱞᱮᱫ ᱠᱚ᱾ ᱩᱱᱠᱩ ᱮᱱᱮᱢ ᱠᱚᱠᱚ ᱦᱮᱡ ᱞᱮᱱ, ᱩᱱᱠᱩ ᱠᱚᱜᱮ ᱦᱟᱸᱜ ᱠᱚ ᱦᱮᱡ ᱞᱮᱱᱠᱷᱟᱱ ᱩᱱᱠᱩ ᱠᱚᱞᱮ ᱫᱟᱞ ᱦᱚᱪᱚ ᱠᱚᱣᱟ᱾ ᱤᱧᱟᱹᱜ ᱧᱩᱛᱩᱢ ᱠᱩᱞᱣᱟᱨᱤ ᱦᱟᱸᱥᱫᱟ᱾ ᱟᱹᱛᱩ ᱨᱮᱭᱟᱜ ᱚᱥᱩᱵᱤᱫᱷᱟ ᱫᱚ ᱚᱱᱠᱟ ᱫᱟᱜ ᱠᱚᱜᱮ ᱵᱟᱹᱪᱩᱜ ᱟᱱᱟ, ᱜᱟᱹᱰᱤ ᱢᱚᱴᱚᱨ ᱠᱚ᱾ ᱟᱨ ᱨᱩᱣᱟᱹ ᱦᱟᱹᱥᱩ ᱫᱚ ᱚᱱᱠᱟ ᱥᱟᱭᱠᱮᱞ ᱠᱚᱛᱮ ᱞᱮ ᱪᱟᱞᱟᱣ ᱵᱟᱲᱟᱜ ᱠᱟᱱᱟ᱾ ᱯᱟᱨᱠᱚᱢ ᱠᱚᱛᱮ ᱠᱚ ᱜᱚᱜ ᱤᱫᱤ ᱵᱟᱲᱟᱭᱮᱫ ᱞᱮᱭᱟ᱾ ᱪᱮᱫ ᱞᱮ ᱢᱮᱛᱟᱭᱟ, ᱵᱷᱳᱴ ᱵᱟᱞᱮ ᱮᱢᱟᱭᱟ᱾ ᱦᱚᱸ, ᱜᱟᱞᱢᱟᱨᱟᱣ ᱠᱟᱜ ᱞᱮ, ᱜᱟᱞᱢᱟᱨᱟᱣ᱾ ᱠᱩᱢᱤᱨᱮ᱾ ᱦᱚᱸ, ᱚᱱᱟ ᱥᱮᱭᱟ ᱟᱜ ᱠᱚ ᱮᱢᱟᱱᱟᱜ ᱠᱚᱞᱮ ᱡᱚᱢᱮᱜᱼᱟ ᱞᱮ, ᱟᱫᱚ ᱥᱟᱠᱟᱢ ᱠᱚ ᱧᱩᱨᱩᱜ ᱠᱟᱱᱟ ᱱᱟ᱾ ᱟᱪᱪᱷᱟ ᱢᱟᱹᱭ, ᱱᱚᱰᱮ ᱚᱝᱜᱚᱱᱵᱟᱲᱤ ᱥᱠᱩᱞ ᱫᱚ ᱢᱮᱱᱟᱜᱼᱟ ᱪᱮ ᱵᱟᱝ? ᱢᱮᱱᱟᱜ ᱜᱮᱭᱟ᱾ ᱞᱟᱭᱤᱱ ᱫᱚ ᱢᱮᱱᱟᱜᱼᱟ ᱪᱮ ᱵᱟᱝ? ᱢᱮᱱᱟᱜ ᱜᱮᱭᱟ ᱞᱟᱭᱤᱱ᱾ ସୂର୍ଯ୍ୟମଣି ହାଁସଦା। ଆମର ରାସ୍ତା ନାହିଁ, ପାଣି ନାହିଁ, କୂଅ ବି ନାହିଁ। ଗୋଟେ କୂଅ ଅଛି, ପଚା ପାଣି ଆମେ ଖାଉଛେ। ଟ୍ୟୁବୱେଲ୍ ବି ନାହିଁ। ରାସ୍ତା ଆସିଲେ ସିନା ଆମେ ରୋଗଙ୍କୁ ହସ୍ପିଟାଲ ନେଇଯିବା, କିନ୍ତୁ ଆମର ତ ରାସ୍ତା ନାହିଁ। ଗର୍ଭବତୀମାନଙ୍କୁ କେମିତି ନେବା? ଖଟରେ ବୋହିକି ନେଉଛେ। ଯାଇଛି ଖଟରେ, ମୋତେ ବୋହିକି ନେଇଛନ୍ତି। ବହୁତ ଦୁରିଆ ହବ। ଭୋଟ ବାଲା ତ ଭୋଟ କହୁଛନ୍ତି, ଭୋଟ ଦିଅ, ସଡ଼କ କରିଦେବା ଦେଇକି କହୁଛନ୍ତି। ଭୋଟ ନେଇଗଲେ ସରପଞ୍ଚ ଆଉ MLA, ସଡ଼କ ତ କରୁନାହାନ୍ତି। ସଡ଼କ ତ କରୁନାହାନ୍ତି, ଆମେ ବି ଭୋଟ ଦେବାନି। କୂଅ ବି କରୁନାହାନ୍ତି, ଭୋଟ ବି ଦେବାନି, ଆମେ ଆଉ କିଛି ଦେବାନି। ᱱᱩᱠᱩ ᱵᱟᱠᱚ ᱵᱤᱴᱤ, ᱟᱫᱚ ᱱᱩᱠᱩᱣᱟᱜ ᱢᱮᱫᱦᱟ ᱵᱟᱭ ᱧᱮᱞᱚᱜ ᱠᱟᱱᱟ, ᱩᱵ ᱜᱮ ᱧᱮᱞᱚᱜ ᱠᱟᱱᱟ᱾ ᱫᱟᱨᱟᱭ ᱠᱟᱱᱟ 2025 ᱥᱟᱞ᱾ ᱢᱤᱥᱚᱱ ᱚᱞᱪᱤᱠᱤ ᱨᱮᱭᱟᱜ ᱡᱚᱥ ᱨᱮ ᱥᱮᱴᱮᱨᱚᱜ ᱞᱟᱹᱜᱤᱫ ᱠᱤᱨᱤᱭᱟᱹ᱾ 2025 ᱥᱟᱞᱮ ᱢᱩᱫᱽᱨᱮ ᱥᱟᱱᱟᱢ ᱠᱚ ᱚᱞᱪᱤᱠᱤ ᱵᱚᱱ ᱪᱮᱫᱚᱜ ᱢᱟ, ᱱᱚᱣᱟ ᱜᱮ ᱠᱤᱨᱤᱭᱟᱹ ᱫᱚ᱾ ᱚᱱᱟᱛᱮ ᱮᱥᱮᱠᱟ ᱨᱟᱭᱨᱚᱝᱯᱩᱨ ᱨᱮ ᱮᱦᱚᱵ ᱠᱮᱫᱟᱭ ᱪᱟᱸᱜᱟ ᱦᱤᱨᱤ ᱠᱟᱹᱢᱤᱦᱚᱨᱟ᱾ ᱚᱠᱟ ᱪᱟᱸᱜᱟ ᱨᱮ ᱚᱠᱟ ᱞᱮᱠᱟ ᱠᱟᱹᱢᱤᱦᱚᱨᱟ ᱪᱟᱞᱟᱜ ᱠᱟᱱᱟ, ᱯᱟᱹᱴᱷᱩᱣᱟᱹ ᱠᱚ ᱥᱟᱱᱛᱟᱲᱤ ᱟᱠᱷᱚᱨ ᱛᱤᱱᱟᱹᱜ ᱜᱟᱱ ᱠᱚ ᱪᱮᱢᱮᱫ ᱠᱮᱫᱟ, ᱥᱟᱶᱛᱮ ᱟᱨᱦᱚᱸ ᱟᱭᱢᱟ ᱞᱮᱠᱟᱱ ᱠᱷᱚᱡᱽ ᱛᱚᱞᱟᱥ᱾ ᱟᱹᱭᱩᱨ ᱨᱮᱫᱚᱭ ᱛᱟᱦᱮᱸ ᱠᱟᱱᱟ ᱳᱰᱤᱥᱟ ᱮᱥᱮᱠᱟ ᱯᱟᱨᱥᱮᱛ ᱥᱩᱱᱫᱚᱨ ᱢᱳᱦᱚᱱ ᱦᱮᱢᱵᱽᱨᱚᱢ, ᱥᱟᱶᱛᱮᱱ ᱠᱚᱫᱚ ᱡᱤᱛᱨᱟᱹᱭ ᱢᱩᱨᱢᱩ, ᱥᱩᱨᱡᱚ ᱦᱮᱢᱵᱽᱨᱚᱢ, ᱫᱷᱟᱱᱩᱢᱚᱱᱤ ᱢᱩᱨᱢᱩ, ᱥᱩᱢᱤᱛᱨᱟ ᱴᱩᱰᱩ ᱮᱢᱟᱱ ᱠᱚ᱾ ᱦᱚᱞᱟ ᱫᱚ ᱫᱤᱜᱷᱤᱨᱯᱟᱦᱤ ᱵᱨᱟᱧᱪ ᱚᱯᱷᱤᱥ ᱠᱚ ᱦᱤᱨᱤ ᱠᱮᱫᱟ᱾ ᱵᱨᱟᱧᱪ ᱚᱯᱷᱤᱥ ᱯᱟᱦᱴᱟ ᱠᱷᱚᱱᱟᱜ ᱢᱟᱱᱚᱛᱟᱱ ᱢᱟᱱᱚᱛᱤᱭᱟᱹ ᱠᱚ ᱟᱛᱟᱝ ᱫᱟᱨᱟᱢ ᱠᱮᱫ ᱠᱚᱣᱟ᱾ ᱪᱚᱞᱚ ᱮᱱᱠᱷᱟᱱ ᱩᱱᱠᱩ ᱢᱟᱱᱚᱛᱟᱱ ᱢᱟᱱᱚᱛᱤᱭᱟᱹ ᱠᱚᱣᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱦᱮᱸ, ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ, ᱟᱹᱞᱤᱧᱟᱜ ᱧᱩᱛᱩᱢ ᱫᱚ ᱫᱷᱚᱱᱢᱩᱱᱤ ᱢᱩᱨᱢᱩ ᱟᱨ ᱟᱹᱞᱤᱧ ᱫᱚ ᱨᱟᱭᱨᱚᱝᱯᱩᱨ ᱟᱥᱮᱠᱟ ᱨᱤᱱᱤᱡ ᱮᱡᱩᱠᱮᱥᱚᱱ ᱪᱮᱭᱟᱨᱢᱮᱱ ᱠᱟᱱᱟᱞᱤᱧ᱾ ᱟᱨ ᱟᱹᱵᱤᱱ ᱚᱞᱪᱤᱠᱤ ᱛᱤᱱᱟᱹᱜ ᱵᱤᱱ ᱯᱟᱲᱦᱟᱣ ᱟᱠᱟᱱᱟ? ᱟᱹᱞᱤᱧ ᱚᱞᱪᱤᱠᱤ ᱛᱮᱫᱚ ᱜᱨᱮᱡᱩᱭᱮᱥᱚᱱ ᱜᱮᱞᱤᱧ ᱯᱟᱲᱦᱟᱣ ᱟᱠᱟᱱᱟ᱾ ᱢᱟᱥᱮ ᱚ ᱚᱛ ᱫᱟᱜᱽ ᱵᱤᱱ ᱥᱮ᱾ ᱚ, ᱚᱛ, ᱚᱜ, ᱚᱝ, ᱚᱞ, ᱟ, ᱟᱜ, ᱟᱡ, ᱟᱢ, ᱳ, ᱤ, ᱤᱥ, ᱤ, ᱤᱧ, ᱤᱨ, ᱩ, ᱩᱪ, ᱩ, ᱩ, ᱩᱲ, ᱮ, ᱮᱯ, ᱮᱲ, ᱮᱱ, ᱮᱲ, ᱚ, ᱚᱴ, ᱚᱵ, ᱚᱢ, ᱚᱦᱚᱫ᱾ ᱜᱨᱮᱡᱩᱭᱮᱥᱚᱱ ᱵᱤᱱ ᱠᱚᱢᱯᱞᱤᱴ ᱟᱠᱟᱫᱟ? ᱦᱮᱸ᱾ ᱚᱠᱟ ᱟᱥᱲᱟ ᱨᱮᱵᱤᱱ ᱠᱚᱢᱯᱞᱤᱴ ᱟᱠᱟᱫᱟ ᱵᱤᱱ? ᱚᱠᱟ ᱟᱥᱲᱟ ᱨᱮᱞᱤᱧ ᱠᱚᱢᱯᱞᱤᱴ ᱟᱠᱟᱫᱼᱟ? ᱟᱹᱞᱤᱧ ᱫᱚ ᱡᱷᱟᱲᱠᱷᱚᱸᱰ ᱠᱷᱚᱱ ᱜᱮᱞᱤᱧ ᱠᱚᱢᱯᱞᱤᱴ ᱟᱠᱟᱫᱼᱟ᱾ ᱦᱮᱸ, ᱦᱮᱸ᱾ ᱦᱚᱸ, ᱟᱹᱵᱤᱱ ᱟᱜᱚᱛᱮ ᱪᱮᱫ ᱵᱤᱱ ᱪᱤᱱᱛᱟᱹ ᱟᱠᱟᱫᱼᱟ ᱟᱥᱮᱠᱟ ᱵᱟᱨᱮᱛᱮ? ᱟᱥᱮᱠᱟ ᱵᱟᱨᱮᱛᱮ ᱟᱹᱞᱤᱧ ᱱᱤᱭᱟᱹ ᱜᱮᱞᱤᱧ ᱪᱤᱱᱛᱟᱹ ᱟᱠᱟᱫᱼᱟ, ᱡᱟᱦᱟᱸ ᱜᱮ ᱟᱵᱚ ᱱᱤᱛᱚᱜ ᱚᱲᱟᱜ ᱚᱲᱟᱜ ᱵᱚᱱ ᱥᱮᱪᱮᱫᱚᱜᱼᱟ ᱟᱨ ᱟᱵᱚ ᱡᱩᱫᱤ ᱰᱷᱮᱨ ᱠᱷᱚᱱ ᱰᱷᱮᱨ ᱵᱚᱱ ᱥᱮᱪᱮᱫᱚᱜᱼᱟ, ᱮᱱᱠᱷᱟᱱ ᱡᱚᱛᱚ ᱵᱚᱱ ᱡᱩᱢᱤᱫᱚᱜᱼᱟ᱾ ᱡᱩᱢᱤᱫ ᱞᱮᱱᱠᱷᱟᱱ ᱟᱵᱚ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ ᱟᱨ ᱟᱵᱚ ᱡᱟᱦᱟᱸ ᱵᱚᱱ ᱠᱷᱚᱡᱚᱜᱼᱟ, ᱚᱱᱟ ᱦᱚᱸᱵᱚᱱ ᱪᱮᱠᱟ ᱫᱟᱲᱮᱭᱟᱜᱼᱟ᱾ ᱟᱨ ᱟᱵᱚ ᱠᱚᱢ ᱡᱩᱫᱤ ᱵᱚᱱ ᱪᱮᱠᱟ ᱠᱟᱜᱼᱟ, ᱮᱱᱠᱷᱟᱱ ᱠᱚᱢ ᱪᱮᱠᱟ ᱨᱮᱫᱚ ᱟᱵᱚ ᱵᱟᱝᱵᱚᱱ ᱪᱮᱠᱟ ᱫᱟᱲᱮᱭᱟᱜᱼᱟ᱾ ᱟᱹᱰᱤᱜᱟᱱ ᱟᱭᱢᱟ ᱦᱚᱲ ᱠᱚ ᱞᱟᱹᱭᱟ ᱟᱥᱮᱠᱟ ᱟᱹᱰᱤ ᱵᱟᱹᱲᱤᱡ ᱰᱟᱦᱟᱨ ᱛᱮ ᱪᱟᱞᱟᱜ ᱠᱟᱱᱟ, ᱱᱚᱣᱟ ᱨᱮᱱᱟᱜ ᱪᱮᱫ ᱢᱮᱱ ᱛᱟᱵᱤᱱᱟ? ᱚᱱᱠᱟ ᱫᱚ ᱦᱚᱲ ᱫᱚᱠᱚ ᱞᱟᱹᱭ ᱜᱮᱭᱟ ᱵᱟᱹᱲᱤᱡ᱾ ᱧᱮᱞ ᱵᱤᱱ, ᱢᱤᱫ ᱦᱚᱲᱮ ᱛᱟᱲᱟᱢᱟ, ᱛᱟᱲᱟᱢ ᱞᱮᱱᱠᱷᱟᱱ ᱫᱚᱭ ᱛᱚᱦᱚᱫᱚᱜ ᱜᱮᱭᱟ᱾ ᱡᱩᱫᱤ ᱵᱤᱱ ᱠᱟᱹᱢᱤᱭᱟ, ᱠᱟᱹᱢᱤ ᱞᱮᱱᱠᱷᱟᱱ ᱫᱚ ᱵᱟᱹᱲᱤᱡᱚᱜ ᱜᱮᱭᱟ᱾ ᱟᱨ ᱵᱟᱹᱲᱤᱡ ᱢᱮᱢᱮᱱ ᱦᱚᱲ ᱞᱟᱹᱜᱤᱫ ᱫᱚ ᱟᱹᱰᱤ ᱦᱚᱲ ᱢᱮᱱᱟᱜ ᱠᱚᱣᱟ, ᱵᱮᱥ ᱢᱮᱱ ᱦᱚᱲ ᱫᱚ ᱵᱟᱹᱱᱩᱜ ᱠᱚᱣᱟ᱾ ᱟᱹᱰᱤ ᱥᱟᱨᱦᱟᱣ᱾ ᱚᱠᱟ ᱨᱮᱵᱤᱱ ᱠᱟᱹᱢᱤ ᱠᱟᱱᱟ? ᱟᱹᱞᱤᱧ ᱫᱚ ᱟᱥᱮᱠᱟ ᱨᱮᱫᱚ ᱱᱟᱣᱟ ᱜᱮᱞᱤᱧ ᱦᱮᱡ ᱟᱠᱟᱱᱟ᱾ ᱱᱤᱭᱟᱹ ᱫᱷᱟᱣ ᱫᱚ ᱵᱟᱝᱟ, ᱯᱮ ᱥᱮᱨᱢᱟ ᱯᱟᱨᱚᱢ ᱟᱠᱟᱱᱟ᱾ ᱱᱤᱛᱚᱜ ᱯᱩᱱ ᱥᱮᱨᱢᱟ ᱞᱤᱧ ᱞᱮᱵᱮᱫ ᱟᱠᱟᱫᱼᱟ᱾ ᱟᱨ ᱮᱡᱩᱠᱮᱥᱚᱱ ᱨᱮᱫᱚ ᱱᱟᱣᱟ ᱜᱮᱭᱟᱞᱤᱧ, ᱱᱮᱜᱼᱮ 6 ᱢᱟᱹᱦᱱᱟᱹ ᱜᱟᱱ ᱜᱮᱞᱤᱧ ᱦᱩᱭᱩᱜ ᱠᱟᱱᱟ᱾ ᱟᱫᱚ ᱩᱱᱟᱹᱜ ᱡᱟᱭᱜᱟ ᱵᱟᱝᱞᱤᱧ ᱫᱟᱬᱟ ᱟᱠᱟᱫᱼᱟ᱾ ᱠᱳᱥᱤᱥᱮᱜᱼᱟ ᱞᱤᱧ ᱠᱤ ᱛᱤᱱᱟᱹᱜ ᱞᱤᱧ ᱫᱟᱬᱟ ᱫᱟᱲᱮᱭᱟᱜᱼᱟ, ᱩᱱᱟᱹᱜ ᱞᱤᱧ ᱫᱟᱬᱟᱱᱟ᱾ ᱟᱨ ᱟᱞᱮ ᱠᱩᱲᱤ ᱦᱚᱯᱚᱱ, ᱡᱚᱛᱚ ᱠᱷᱚᱱ ᱢᱟᱲᱟᱝ ᱫᱚ ᱟᱹᱞᱤᱧ ᱠᱩᱲᱤ ᱦᱚᱯᱚᱱ ᱞᱤᱧ ᱢᱟᱲᱟᱝ ᱠᱚᱣᱟ᱾ ᱟᱞᱮ ᱟᱭᱳ ᱦᱚᱲ ᱠᱚᱞᱮ ᱢᱟᱲᱟᱝ ᱞᱮᱱᱠᱷᱟᱱ ᱡᱚᱛᱚᱣᱟᱜ ᱠᱟᱹᱢᱤ ᱢᱟᱲᱟᱝᱚᱜᱼᱟ᱾ ᱤᱱᱟᱹ ᱜᱮ ᱛᱟᱹᱞᱤᱧ ᱟᱥᱟ᱾ ᱪᱮᱫ ᱞᱮᱠᱟ ᱵᱤᱱ ᱢᱮᱱ ᱠᱮᱜᱼᱟ ᱜᱚᱢᱠᱮ? ᱟᱭᱳ ᱦᱚᱲ ᱡᱩᱫᱤ ᱵᱟᱞᱮ ᱢᱟᱲᱟᱝᱚᱜᱼᱟ, ᱮᱱᱠᱷᱟᱱ ᱫᱚ ᱛᱟᱭᱚᱢ ᱨᱮᱜᱮ ᱵᱚᱱ ᱛᱟᱦᱮᱱᱟ᱾ ᱞᱟᱹᱭ ᱵᱤᱱ ᱥᱮ, ᱟᱵᱚ ᱡᱩᱫᱤ ᱚᱞᱪᱤᱠᱤ ᱡᱩᱫᱤ ᱵᱟᱵᱚᱱ ᱪᱮᱫᱟ, ᱪᱮᱫ ᱵᱚᱱ ᱪᱤᱠᱟᱹᱜᱼᱟ? ᱚᱞᱪᱤᱠᱤ ᱡᱩᱫᱤ ᱟᱵᱚ ᱵᱟᱵᱚᱱ ᱥᱮᱬᱟᱭᱟ, ᱟᱵᱚᱣᱟᱜ ᱡᱮᱛᱮᱭᱟᱜ ᱵᱚᱱ ᱟᱫᱚᱜᱼᱟ, ᱟᱵᱚ ᱦᱚᱸᱵᱚᱱ ᱟᱫ ᱪᱟᱵᱟᱜᱼᱟ᱾ ᱡᱚᱛᱚ ᱜᱮᱛᱚ ᱵᱚᱱ ᱟᱫ ᱪᱟᱵᱟ ᱟᱠᱟᱱᱟ ᱱᱤᱛᱚᱜ᱾ ᱡᱮᱛᱮ ᱜᱮᱠᱚ ᱢᱮᱛᱟ ᱵᱚᱱ ᱠᱟᱱᱟ, ᱟᱵᱚ ᱫᱚᱵᱚᱱ ᱦᱤᱱᱫᱩ ᱠᱟᱱᱟ, ᱚᱠᱟᱨᱮ ᱪᱮᱫ ᱠᱚ ᱢᱮᱛᱟ ᱵᱚᱱ ᱠᱟᱱᱟ, ᱥᱟᱨᱱᱟ ᱫᱚ ᱵᱟᱝᱠᱚ ᱢᱮᱛᱟ ᱵᱚᱱ ᱠᱟᱱᱟ᱾ ᱟᱫᱚ ᱚᱱᱟ ᱞᱟᱹᱜᱤᱫ ᱛᱮᱜᱮ ᱱᱤᱛᱚᱜ ᱠᱩᱨᱩᱢᱩᱴᱩ ᱪᱷᱩᱴᱟᱹᱣ ᱦᱩᱭ ᱟᱠᱟᱱᱟ ᱠᱤ ᱟᱵᱚ ᱚᱠᱟ ᱞᱮᱠᱟᱛᱮ ᱟᱵᱚᱣᱟᱜ, ᱪᱮᱫ ᱞᱤᱧ ᱢᱮᱱᱟ, ᱪᱤᱱᱦᱟᱹᱣ ᱢᱟᱛᱚ ᱟᱵᱚᱣᱟᱜ ᱵᱟᱹᱱᱩᱜ ᱟᱹᱱᱤᱡ᱾ ᱱᱤᱛᱚᱜ ᱫᱚ ᱠᱷᱟᱹᱞᱤ ᱫᱚᱨᱭᱟ ᱫᱟᱜ ᱨᱮᱵᱚᱱ ᱩᱵᱩ ᱰᱩᱵᱩᱨ ᱰᱩᱵᱩᱜ ᱠᱟᱱᱟ᱾ ᱟᱯᱮ ᱛᱤᱱᱟᱹᱜ ᱯᱚᱨᱤᱵᱟᱨ, ᱛᱤᱱᱟᱹᱜ ᱢᱮᱱᱟᱜ ᱯᱮᱭᱟ ᱟᱯᱮ? ᱟᱞᱮ ᱫᱚ ᱦᱩᱰᱤᱧ ᱯᱚᱨᱤᱵᱟᱨ ᱠᱟᱱ ᱛᱟᱞᱮᱭᱟ᱾ ᱟᱹᱞᱤᱧ ᱢᱮᱱᱟᱜ ᱞᱤᱧ᱾ ᱛᱤᱱᱟᱹᱜ ᱦᱚᱲ ᱯᱮ ᱪᱮᱫ ᱟᱠᱟᱫᱼᱟ? ᱜᱤᱫᱽᱨᱟᱹ ᱠᱤᱱ ᱪᱮᱫ ᱟᱠᱟᱫᱼᱟ, ᱞᱚᱭᱟᱨ ᱜᱮᱞᱤᱧ ᱚᱞ ᱦᱚᱪᱚ ᱟᱠᱟᱫ ᱠᱤᱱᱟ᱾ ᱡᱚᱦᱟᱨ ᱜᱮ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱳᱰᱤᱥᱟ ᱟᱥᱮᱠᱟ ᱥᱟᱶᱛᱟ ᱢᱟᱰᱣᱟ ᱥᱩᱛᱨᱮᱛ᱾ ᱳᱰᱤᱥᱟ ᱟᱥᱮᱠᱟ ᱫᱚ ᱨᱟᱭᱨᱚᱝᱯᱩᱨ ᱦᱮᱰ ᱚᱯᱷᱤᱥ ᱠᱟᱱᱟ, ᱢᱩᱬᱩᱫ ᱟᱹᱢᱟᱹᱞᱤ ᱠᱟᱱᱟ᱾ ᱛᱤᱱᱟᱹᱜ ᱰᱤᱥᱴ ᱨᱮ ᱱᱚᱣᱟ ᱠᱟᱹᱢᱤ ᱠᱟᱱᱟ? ᱱᱚᱣᱟ ᱳᱰᱤᱥᱟ ᱯᱚᱱᱚᱛ ᱨᱮ ᱡᱟᱦᱟᱸ ᱛᱤᱱᱟᱹᱜ ᱰᱤᱥᱴ ᱢᱮᱱᱟᱜᱼᱟ, ᱡᱚᱛᱚ ᱯᱷᱤᱯᱛᱷ ᱥᱤᱰᱩᱞ ᱮᱨᱤᱭᱟ, ᱴᱨᱟᱭᱵᱮᱞ ᱮᱨᱤᱭᱟ, ᱥᱟᱱᱟᱢ ᱴᱷᱟᱶ ᱨᱮ ᱠᱟᱹᱢᱤ ᱠᱟᱱᱟᱭ᱾ ᱵᱟᱞᱮᱥᱚᱨ ᱨᱮ ᱠᱟᱹᱢᱤᱭᱟ ᱥᱮ ᱵᱟᱝ? ᱵᱟᱞᱮᱥᱚᱨ ᱨᱮ ᱠᱟᱹᱢᱤ ᱠᱟᱱᱟᱭ, ᱵᱟᱞᱮᱥᱚᱨ ᱨᱮ ᱵᱷᱟᱹᱜᱤ ᱠᱟᱹᱢᱤ ᱠᱟᱱᱟᱭ᱾ ᱟᱫᱚ ᱛᱤᱱᱟᱹᱜ ᱜᱟᱱ ᱵᱨᱟᱧᱪ ᱢᱮᱱᱟᱜ ᱠᱚᱣᱟ, ᱚᱱᱟ ᱠᱷᱚᱱ ᱢᱟᱹᱫᱽ ᱨᱮ ᱰᱤᱜᱽᱨᱤ ᱯᱟᱹᱦᱤ ᱵᱟᱞᱮᱥᱚᱨ ᱡᱤᱞᱟ, ᱡᱟᱦᱟᱸ ᱵᱟᱞᱤᱭᱟᱯᱟᱲ ᱵᱞᱚᱠ ᱰᱤᱜᱽᱨᱤ ᱯᱟᱹᱦᱤ ᱵᱨᱟᱧᱪ ᱟᱥᱮᱠᱟ ᱟᱹᱰᱤ ᱩᱥᱛᱟᱹᱭ ᱠᱟᱹᱢᱤ ᱠᱟᱱᱟ᱾ ᱟᱞᱮ ᱦᱚᱸ ᱚᱱᱟ ᱫᱚ ᱟᱹᱰᱤ ᱞᱮ ᱥᱟᱨᱦᱟᱣᱮ ᱠᱟᱱᱟ᱾ ᱜᱚᱢᱠᱮ, ᱱᱚᱣᱟ ᱫᱚ ᱢᱚᱭᱩᱨᱵᱷᱚᱸᱡᱽ ᱨᱮᱱᱟᱜ ᱠᱟᱱᱟ ᱥᱮ? ᱵᱟᱝ ᱜᱮ, ᱱᱚᱣᱟ ᱫᱚ ᱵᱟᱞᱮᱥᱚᱨ ᱨᱮᱭᱟᱜ ᱠᱟᱱᱟ᱾ ᱵᱟᱝ, ᱢᱟᱱᱮ ᱨᱟᱭᱨᱚᱝᱯᱩᱨ ᱟᱥᱮᱠᱟ᱾ ᱨᱟᱭᱨᱚᱝᱯᱩᱨ ᱟᱥᱮᱠᱟ ᱫᱚ ᱚᱞ ᱳᱰᱤᱥᱟ ᱨᱮ ᱠᱟᱹᱢᱤᱭᱟᱭ, ᱴᱳᱴᱟᱞ ᱳᱰᱤᱥᱟ ᱨᱮ ᱠᱟᱹᱢᱤᱭᱟᱭ, ᱜᱚᱴᱟ ᱳᱰᱤᱥᱟ ᱨᱮ ᱠᱟᱹᱢᱤᱭᱟᱭ᱾ ᱳᱰᱤᱥᱟ ᱢᱮᱱᱫᱚ ᱜᱚᱢᱠᱮ ᱚᱠᱟ ᱚᱠᱟ? ᱳᱰᱤᱥᱟ ᱢᱮᱱᱫᱚ ᱟᱹᱵᱤᱱᱟᱜ ᱱᱚᱣᱟ ᱦᱩᱭᱱᱟ, ᱵᱤᱥᱮᱥ ᱠᱟᱛᱮ ᱴᱨᱟᱭᱵᱮᱞ ᱮᱨᱤᱭᱟ ᱦᱩᱭᱩᱜ ᱠᱟᱱᱟ, ᱟᱵᱚ ᱟᱹᱫᱤᱵᱟᱹᱥᱤ ᱠᱚ ᱮᱨᱤᱭᱟ ᱦᱩᱭᱩᱜ ᱠᱟᱱᱟ, ᱵᱟᱞᱮᱥᱚᱨ, ᱢᱚᱭᱩᱨᱵᱷᱚᱸᱡᱽ, ᱛᱟᱨᱯᱚᱨᱮ ᱰᱷᱮᱝᱠᱟᱱᱟᱲ, ᱥᱩᱱᱫᱚᱨᱜᱚᱲ, ᱥᱚᱢᱵᱚᱞᱯᱩᱨ, ᱵᱚᱞᱟᱝᱜᱤᱨ, ᱛᱟᱨᱯᱚᱨᱮ ᱟᱹᱵᱤᱱᱟᱜ ᱱᱤᱛᱚᱜ ᱢᱟ ᱠᱚᱴᱚᱠ ᱨᱮᱦᱚᱸ ᱪᱟᱹᱞᱩ ᱟᱠᱟᱱᱟ, ᱠᱚᱴᱚᱠ ᱠᱚᱨᱮ ᱦᱚᱸ ᱪᱟᱹᱞᱩᱜ ᱠᱟᱱᱟ, ᱵᱷᱩᱵᱽᱱᱮᱥᱚᱨ, ᱚᱱᱛᱮ ᱠᱮᱱᱫᱨᱟᱯᱟᱲᱟ, ᱰᱩᱵᱨᱤ ᱮᱨᱤᱭᱟ, ᱡᱟᱡᱽᱯᱩᱨ ᱠᱚ, ᱚᱱᱛᱮ ᱠᱚᱦᱚᱸ ᱪᱟᱹᱞᱩᱜ ᱠᱟᱱᱟ᱾ ᱛᱤᱱᱟᱹᱜ ᱡᱟᱭᱜᱟ? ᱠᱮᱣᱚᱱᱡᱷᱚᱨ ᱠᱚ᱾ ᱜᱚᱢᱠᱮ, ᱛᱤᱱᱟᱹᱜ ᱡᱟᱭᱜᱟ ᱱᱚᱝᱠᱟ ᱯᱮ ᱥᱮᱴᱮᱨ ᱟᱠᱟᱱ ᱛᱟᱵᱚᱱᱟ ᱟᱯᱮ? ᱟᱞᱮ ᱯᱨᱟᱭ ᱞᱮ ᱥᱮᱴᱮᱨ ᱪᱟᱵᱟ ᱦᱩᱭ ᱜᱚᱫ ᱟᱠᱟᱱᱟ, ᱜᱚᱴᱟ ᱜᱮᱞᱮ ᱥᱮᱴᱮᱨ ᱟᱠᱟᱱᱟ ᱥᱮᱴᱮᱨ ᱫᱚ᱾ ᱱᱤᱛᱚᱜ ᱦᱤᱨᱤ ᱟᱨᱦᱚᱸ ᱞᱮ ᱪᱟᱹᱞᱩ ᱟᱠᱟᱫ ᱜᱮᱭᱟ᱾ ᱵᱨᱟᱧᱪ ᱟᱥᱮᱠᱟ ᱡᱟᱦᱟᱸ ᱠᱚ ᱡᱟᱹᱯᱤᱫ ᱞᱮᱜᱼᱟ, ᱩᱱᱠᱩ ᱞᱮ ᱪᱮᱸᱜᱷᱟᱭᱮᱫ ᱠᱚ ᱛᱟᱵᱚᱱᱟ ᱱᱤᱛᱚᱜ᱾ ᱟᱨ ᱱᱚᱣᱟ ᱱᱟᱣᱟ ᱱᱟᱣᱟᱱᱟᱜ ᱡᱟᱦᱟᱸ ᱠᱚᱨᱮ ᱵᱨᱟᱧᱪ ᱟᱥᱮᱠᱟ ᱫᱚᱨᱠᱟᱨᱚᱜ ᱠᱟᱱᱟ, ᱚᱱᱟ ᱠᱚᱨᱮ ᱵᱮᱨᱮᱫ ᱦᱩᱭᱩᱜ ᱠᱟᱱᱟ, ᱯᱟᱨᱜᱟᱱᱟ ᱠᱚ ᱵᱮᱨᱮᱫ ᱦᱩᱭᱩᱜ ᱠᱟᱱᱟ᱾ ᱪᱮᱫ ᱪᱮᱫ ᱯᱮ ᱠᱟᱹᱢᱤ ᱟᱠᱟᱫᱼᱟ? ᱠᱟᱹᱢᱤ ᱫᱚ ᱱᱤᱛᱚᱜ ᱫᱷᱟᱹᱵᱤᱡ ᱫᱚ ᱮᱡᱩᱠᱮᱥᱚᱱ ᱞᱮᱠᱟ ᱛᱮᱫᱚ ᱵᱨᱟᱧᱪ ᱟᱥᱮᱠᱟ ᱵᱮᱨᱮᱫ ᱦᱩᱭ ᱟᱠᱟᱱᱟ᱾ ᱟᱨ ᱱᱤᱭᱟᱹ ᱢᱤᱫ ᱥᱮᱨᱢᱟ ᱵᱷᱤᱛᱨᱤ ᱛᱮ ᱵᱨᱟᱧᱪ ᱟᱥᱮᱠᱟ ᱵᱮᱨᱮᱫ ᱦᱩᱭ ᱟᱠᱟᱱᱟ, ᱚᱞ ᱤᱛᱩᱱ ᱟᱥᱲᱟ ᱠᱚ ᱵᱮᱨᱮᱫ ᱦᱩᱭ ᱟᱠᱟᱱᱟ᱾ ᱟᱨ ᱢᱟᱲᱟᱝ ᱠᱷᱚᱱᱟᱜ, ᱵᱟᱨ ᱯᱮ ᱥᱮᱨᱢᱟ ᱢᱟᱲᱟᱝ ᱠᱚᱨᱮ ᱠᱷᱚᱱᱟᱜ, ᱟᱨᱦᱚᱸ ᱟᱹᱰᱤ ᱢᱟᱲᱟᱝ ᱠᱚᱨᱮ ᱠᱷᱚᱱᱟᱜ ᱫᱚ ᱚᱞ ᱤᱛᱩᱱ ᱟᱥᱲᱟ ᱨᱮ ᱵᱟᱠᱷᱟᱱ ᱥᱮᱪᱮᱫ ᱦᱚᱨᱟ ᱨᱮ ᱟᱞᱮ 40% ᱜᱟᱱ ᱫᱚ ᱟᱨᱦᱚᱸ ᱠᱤᱪᱷᱩ ᱞᱮ ᱰᱮᱵᱷᱞᱚᱯ ᱟᱠᱟᱫᱼᱟ᱾ ᱜᱚᱢᱠᱮ, ᱢᱟᱲᱟᱝ ᱛᱮ ᱪᱮᱫ ᱯᱮ ᱪᱤᱱᱛᱟᱹ ᱟᱠᱟᱫᱼᱟ? ᱟᱜᱟᱢ ᱨᱮᱱᱟᱜ ᱪᱤᱱᱛᱟᱹ ᱫᱚ ᱱᱚᱣᱟ ᱢᱮᱱᱟᱜᱼᱟ, ᱡᱚᱛᱚ ᱟᱹᱛᱩ ᱟᱹᱛᱩ ᱚᱞᱪᱤᱠᱤ ᱵᱟᱹᱛᱤ ᱡᱩᱞᱩᱜ ᱞᱟᱹᱠᱛᱤ ᱠᱟᱱᱟ, ᱚᱲᱟᱜ ᱚᱲᱟᱜ, ᱫᱩᱣᱟᱹᱨ ᱫᱩᱣᱟᱹᱨ ᱚᱞᱪᱤᱠᱤ ᱵᱟᱹᱛᱤ ᱡᱩᱞᱩᱜ ᱞᱟᱹᱠᱛᱤ ᱠᱟᱱᱟ᱾ ᱜᱩᱨᱩ ᱜᱚᱢᱠᱮᱭᱟᱜ ᱦᱚᱨ ᱰᱟᱦᱟᱨ ᱵᱟᱝᱠᱷᱟᱱ ᱟᱭᱰᱤᱭᱳᱞᱚᱡᱤ ᱡᱚᱛᱚ ᱦᱚᱲ ᱠᱚ ᱯᱟᱸᱡᱟᱭ ᱢᱟ ᱟᱨ ᱥᱟᱨᱱᱟ ᱫᱷᱚᱨᱚᱢ ᱠᱚ ᱥᱮᱵᱟ ᱫᱮᱵᱟᱭ ᱢᱟ, ᱥᱟᱨᱱᱟ ᱫᱷᱚᱨᱚᱢ ᱛᱚᱦᱚᱨ ᱛᱮᱠᱚ ᱪᱟᱞᱟᱜ ᱢᱟ, ᱡᱟᱦᱮᱨ ᱵᱚᱸᱜᱟ ᱥᱟᱱᱛᱟᱲ ᱠᱚᱠᱚ ᱢᱤᱫᱚᱜ ᱢᱟ, ᱱᱚᱣᱟ ᱜᱮ ᱟᱞᱮᱭᱟᱜ ᱢᱩᱬ ᱩᱫᱽᱫᱮᱥᱥᱚ ᱟᱨ ᱞᱚᱠᱠᱷᱚ ᱫᱚ᱾ ᱟᱹᱞᱤᱧ ᱫᱚ ᱥᱟᱶᱛᱟ ᱢᱟᱰᱣᱟ ᱥᱩᱛᱮᱛ ᱠᱟᱱᱟᱞᱤᱧ᱾ ᱟᱹᱞᱤᱧ ᱞᱤᱧ ᱥᱮᱴᱮᱨ ᱟᱠᱟᱱᱟ ᱳᱰᱤᱥᱟ ᱯᱚᱱᱚᱛ ᱨᱮᱫᱚ ᱱᱚᱣᱟ ᱟᱹᱵᱤᱱᱟᱜ ᱠᱮᱣᱚᱱᱡᱷᱚᱨ ᱦᱩᱭᱮᱱ, ᱠᱮᱣᱚᱱᱡᱷᱚᱨ, ᱱᱚᱜᱼᱚᱭ ᱵᱟᱞᱮᱥᱚᱨ, ᱢᱚᱭᱩᱨᱵᱷᱚᱸᱡᱽ ᱢᱟ ᱜᱚᱴᱟ ᱜᱮ᱾ ᱛᱟᱨᱯᱚᱨᱮ ᱟᱹᱵᱤᱱᱟᱜ ᱡᱷᱟᱲᱠᱷᱚᱸᱰ ᱠᱚᱦᱚᱸ ᱞᱤᱧ ᱥᱮᱱ ᱟᱠᱟᱱᱟ᱾ ᱡᱷᱟᱲᱠᱷᱚᱸᱰ ᱟᱹᱵᱤᱱᱟᱜ ᱫᱷᱟᱱᱵᱟᱫᱽ ᱠᱚᱞᱤᱧ ᱪᱟᱞᱟᱣ ᱟᱠᱟᱱᱟ, ᱟᱨ ᱯᱟᱹᱠᱩᱲ ᱡᱮᱞᱟ ᱠᱚᱞᱤᱧ ᱪᱟᱞᱟᱣ ᱟᱠᱟᱱᱟ, ᱰᱩᱢᱠᱟᱹ ᱡᱮᱞᱟ ᱠᱚᱞᱤᱧ ᱪᱟᱞᱟᱣ ᱟᱠᱟᱱᱟ᱾ ᱟᱨ 30ᱴᱤ ᱡᱮᱞᱟ ᱨᱮᱫᱚ ᱠᱷᱟᱹᱞᱤ ᱱᱚᱣᱟ ᱱᱟᱦᱟᱜ ᱡᱟᱦᱟᱸ ᱠᱚ ᱢᱮᱛᱟᱜ ᱠᱟᱱᱟ ᱱᱚᱣᱟ ᱦᱟᱱᱛᱮ ᱵᱚᱞᱟᱝᱜᱤᱨ, ᱵᱚᱞᱟᱝᱜᱤᱨ᱾ ᱡᱚᱦᱟᱨ, ᱟᱹᱞᱤᱧ ᱫᱚ ᱢᱟᱱ ᱡᱤᱛᱨᱟᱹᱭ ᱢᱩᱨᱢᱩ ᱟᱨ ᱚᱲᱟᱜ ᱫᱚ ᱰᱟᱦᱟᱨᱰᱤ᱾ ᱜᱚᱢᱠᱮ, ᱱᱚᱰᱮ ᱚᱠᱟ ᱛᱮᱯᱮ ᱦᱮᱡ ᱮᱱᱟ? ᱟᱞᱮ ᱫᱚ ᱱᱚᱣᱟ ᱟᱥᱮᱠᱟ ᱨᱮᱱᱟᱜ ᱡᱟᱦᱟᱸ ᱵᱤᱱᱤᱰ ᱦᱩᱭᱩᱜ ᱠᱟᱱᱟ, ᱟᱞᱮ ᱫᱚ ᱵᱤᱱᱤᱰ ᱛᱟᱞᱢᱟ ᱛᱮᱞᱮ ᱦᱮᱡ ᱟᱠᱟᱱᱟᱞᱮ, ᱛᱟᱞᱢᱟ ᱦᱤᱨᱤ ᱞᱮ ᱦᱮᱡ ᱟᱠᱟᱱᱟᱞᱮ᱾ ᱜᱚᱢᱠᱮ, ᱪᱮᱫ ᱚᱱᱠᱟ ᱮᱴᱠᱮᱴᱚᱬᱮ ᱠᱷᱟᱹᱛᱤᱨ ᱯᱮ ᱦᱮᱡ ᱮᱱᱟ ᱥᱮ ᱱᱚᱝᱠᱟ ᱜᱮ ᱦᱮᱡ ᱥᱟᱱᱟ ᱠᱮᱫ ᱯᱮᱭᱟ? ᱵᱟᱝ, ᱟᱞᱮ ᱫᱚ ᱡᱟᱦᱟᱸ ᱛᱤᱱᱟᱹᱜ ᱜᱮ ᱵᱤᱱᱤᱰ ᱦᱩᱭᱩᱜ ᱠᱟᱱᱟ, ᱡᱚᱛᱚ ᱥᱮᱱᱴᱟᱨ ᱨᱮᱞᱮ ᱦᱤᱨᱤᱭᱮᱫ ᱠᱚᱣᱟ ᱱᱤᱭᱟᱹ ᱡᱮᱠᱷᱟ ᱫᱚ᱾ ᱜᱚᱢᱠᱮ, ᱛᱤᱱᱟᱹᱜ ᱴᱤ ᱥᱮᱱᱴᱟᱨ ᱱᱤᱭᱟᱹ ᱫᱷᱟᱣ ᱯᱮ ᱛᱮᱭᱟᱨ ᱠᱮᱫᱟ? ᱱᱤᱭᱟᱹ ᱡᱮᱠᱷᱟ ᱢᱮᱱᱟᱜ ᱟᱠᱟᱫ 22ᱴᱤ ᱥᱮᱱᱴᱟᱨ ᱢᱮᱱᱟᱜ ᱟᱠᱟᱫᱼᱟ᱾ ᱛᱤᱱᱟᱹᱜ ᱥᱮᱱᱴᱟᱨ ᱜᱚᱢᱠᱮ ᱦᱤᱨᱤ ᱠᱟᱛᱮ ᱱᱚᱰᱮ ᱯᱮ ᱦᱮᱡ ᱟᱠᱟᱱᱟ? ᱟᱞᱮ ᱱᱤᱛᱚᱜ ᱢᱚᱬᱮ ᱜᱚᱴᱟᱝ ᱞᱮ ᱦᱤᱨᱤ ᱠᱮᱫ ᱠᱚᱣᱟᱞᱮ᱾ ᱱᱚᱰᱮ ᱢᱮᱥᱟ? ᱱᱚᱰᱮ ᱢᱮᱥᱟ᱾ ᱱᱚᱰᱮ ᱠᱷᱚᱱ ᱜᱚᱢᱠᱮ ᱚᱠᱟ ᱨᱮᱯᱮ ᱪᱟᱞᱟᱜᱼᱟ? ᱱᱚᱰᱮ ᱠᱷᱚᱱ ᱞᱮ ᱪᱟᱞᱟᱜᱼᱟ, ᱞᱚᱲᱜᱚᱡᱟ ᱞᱮ ᱪᱟᱞᱟᱜᱼᱟ, ᱵᱟᱨᱤᱯᱚᱫᱟ ᱞᱮ ᱪᱟᱞᱟᱜᱼᱟ, ᱵᱮᱛᱱᱚᱴᱤ ᱞᱮ ᱪᱟᱞᱟᱜᱼᱟ, ᱴᱷᱟᱹᱠᱩᱨᱢᱩᱰᱟᱹ ᱞᱮ ᱪᱟᱞᱟᱜᱼᱟ᱾ ᱜᱚᱢᱠᱮ, ᱟᱹᱵᱤᱱ ᱫᱚ ᱪᱮᱫ ᱯᱚᱫᱚᱵᱤ ᱨᱮ ᱢᱮᱱᱟᱜ ᱵᱤᱱᱟ? ᱟᱹᱞᱤᱧ ᱫᱚ ᱡᱟᱭᱨᱮᱛ ᱠᱟᱱᱟᱞᱤᱧ᱾ ᱡᱟᱭᱨᱮᱛ ᱠᱟᱱᱟ᱾ ᱡᱟᱭᱨᱮᱛ ᱠᱟᱱᱟᱞᱤᱧ᱾ ᱜᱚᱢᱠᱮ, ᱟᱫᱚ ᱚᱱᱟ ᱡᱟᱭᱨᱮᱛ ᱵᱟᱵᱚᱫ ᱛᱮ ᱪᱮᱫ ᱠᱟᱹᱴᱤᱡ ᱞᱟᱹᱭ, ᱠᱟᱹᱴᱤᱡ ᱫᱤᱥᱟᱹ ᱠᱟᱹᱴᱤᱡ ᱮᱢᱟ ᱵᱤᱱ᱾ ᱡᱟᱭᱨᱮᱛᱟᱜ ᱫᱚ ᱦᱩᱭᱩᱜ ᱠᱟᱱᱟ, ᱟᱵᱚ ᱡᱟᱦᱟᱸ ᱴᱟᱠᱟ ᱯᱩᱭᱥᱟᱹ ᱠᱚ ᱦᱤᱡᱩᱜ ᱠᱟᱱᱟ, ᱚᱱᱟ ᱠᱚ ᱫᱚᱦᱚ᱾ ᱟᱫᱚ ᱱᱟᱦᱟᱜ ᱜᱚᱢᱠᱮ, ᱱᱚᱰᱮ ᱱᱟᱦᱟᱜ ᱵᱤᱱ ᱧᱮᱞ ᱠᱮᱜᱼᱟ, ᱱᱚᱰᱮ ᱢᱟ ᱦᱟᱱᱮ ᱵᱤᱱ ᱠᱚ ᱜᱤᱫᱽᱨᱟᱹ ᱠᱚ ᱪᱮᱫ ᱱᱚᱰᱮ ᱠᱚ ᱮᱴᱠᱮᱴᱚᱬᱮ ᱠᱟᱱᱟ, ᱠᱩᱞᱤ ᱞᱮᱫ ᱠᱚᱣᱟ ᱵᱤᱱ ᱥᱮ ᱵᱟᱝ? ᱮᱴᱠᱮᱴᱚᱬᱮ ᱢᱟ ᱟᱭᱢᱟ ᱞᱮᱠᱟᱱᱟᱜ ᱜᱮ ᱢᱮᱱᱟᱜ ᱟᱠᱟᱫᱼᱟ᱾ ᱟᱨ ᱠᱟᱹᱢᱤ ᱠᱷᱟᱱ ᱜᱚᱢᱠᱮ ᱠᱚ ᱢᱮᱱ ᱠᱮᱫ ᱞᱮᱠᱟ ᱜᱮ, ᱠᱟᱹᱢᱤ ᱠᱷᱟᱱ ᱫᱚ ᱟᱭᱢᱟ ᱞᱮᱠᱟᱱᱟᱜ ᱮᱴᱠᱮᱴᱚᱬᱮ ᱛᱟᱦᱮᱱ ᱜᱮᱭᱟ᱾ ᱟᱨ ᱜᱚᱢᱠᱮ, ᱱᱚᱰᱮ ᱵᱟᱠᱷᱨᱟ ᱪᱮᱫ ᱯᱮ ᱪᱤᱱᱛᱟᱹ ᱟᱠᱟᱫ ᱯᱮ? ᱟᱹᱵᱤᱱ ᱡᱮᱦᱮᱛᱩ ᱡᱟᱭᱨᱚᱛ ᱠᱟᱱᱟ ᱵᱤᱱ, ᱪᱮᱫ ᱯᱮ ᱪᱤᱱᱛᱟᱹ ᱟᱠᱟᱫ? ᱱᱚᱰᱮ ᱫᱚ ᱱᱚᱣᱟ ᱜᱮ ᱪᱤᱱᱛᱟᱹ ᱟᱠᱟᱱᱟ, ᱡᱟᱦᱟᱸ ᱞᱮᱠᱟ ᱢᱤᱫᱴᱟᱝ ᱵᱨᱟᱧᱪ ᱟᱥᱮᱠᱟ ᱡᱟᱦᱟᱸ ᱞᱮᱠᱟ ᱛᱟᱦᱮᱱ ᱫᱚᱨᱠᱟᱨ ᱠᱟᱱᱟ, ᱚᱱᱟ ᱞᱮᱠᱟ ᱛᱟᱦᱮᱱ ᱫᱚᱨᱠᱟᱨ ᱠᱟᱱᱟ᱾ ᱟᱨ ᱠᱟᱹᱢᱤ ᱢᱟ ᱪᱟᱞᱟᱜ ᱠᱟᱱ ᱜᱮ, ᱟᱨ ᱠᱟᱹᱴᱤᱡ ᱚᱠᱟ ᱞᱮᱠᱟ ᱥᱩᱵᱩᱲ ᱛᱮ ᱪᱟᱞᱟᱜᱼᱟ᱾ ᱟᱨ ᱱᱚᱣᱟ ᱫᱚ ᱢᱤᱫᱴᱟᱝ ᱱᱚᱰᱮ ᱜᱚᱢᱠᱮ ᱪᱮᱫ ᱵᱷᱩᱞ ᱛᱟᱦᱮᱱ ᱠᱟᱱᱟ ᱱᱚᱰᱮ ᱞᱟᱹᱭ ᱵᱤᱱ? ᱜᱟᱹᱞᱛᱤ ᱫᱚ ᱚᱱᱠᱟ ᱫᱚ ᱱᱚᱰᱮ ᱪᱮᱫ ᱦᱚᱸ ᱵᱟᱹᱱᱩᱜ ᱟᱹᱱᱤᱡ᱾ ᱥᱟᱱᱟᱢ ᱞᱮᱠᱟᱱᱟᱜ ᱜᱮ ᱱᱟᱯᱟᱭ ᱜᱮ ᱢᱮᱱᱟᱜᱼᱟ᱾ ᱚᱲᱟᱜ ᱫᱩᱣᱟᱹᱨ ᱠᱚᱨᱮᱱᱟᱜ ᱜᱮ ᱱᱟᱥᱮᱱᱟᱜ ᱠᱚᱢ ᱛᱟᱦᱮᱱ ᱠᱟᱱᱟ᱾ ᱚᱲᱟᱜ ᱫᱩᱣᱟᱹᱨ ᱠᱚ ᱚᱠᱟ ᱞᱮᱠᱟ ᱛᱮᱵᱚᱱ ᱵᱮᱱᱟᱣ ᱞᱮᱠᱷᱟᱱ ᱟᱨ ᱠᱟᱹᱴᱤᱡ ᱱᱟᱯᱟᱭᱚᱜᱼᱟ᱾ ᱜᱤᱫᱽᱨᱟᱹ ᱠᱚ ᱩᱱᱟᱹᱜ ᱜᱟᱱ ᱠᱚ ᱛᱟᱦᱮᱱ ᱠᱟᱱᱟ᱾ ᱜᱚᱢᱠᱮ, ᱱᱚᱣᱟ ᱚᱲᱟᱜ ᱫᱩᱣᱟᱹᱨ ᱫᱚ ᱚᱠᱚᱭ ᱛᱮᱭᱟᱨᱟ? ᱱᱚᱣᱟ ᱫᱚ ᱟᱵᱚ ᱥᱟᱱᱟᱢ ᱠᱚ, ᱡᱟᱦᱟᱸ ᱥᱚᱨᱠᱟᱨ ᱢᱮᱱᱟᱜ ᱟᱠᱟᱫ, ᱥᱚᱨᱠᱟᱨ ᱴᱷᱮᱱ ᱜᱮᱵᱚᱱ ᱨᱟᱜᱟ᱾ ᱟᱨ ᱨᱟᱜ ᱞᱮᱠᱷᱟᱱ ᱯᱟᱞᱮ ᱛᱚ ᱥᱚᱨᱠᱟᱨ ᱵᱟᱭ ᱮᱢᱟ ᱵᱚᱱ ᱠᱷᱟᱱ ᱪᱮᱫ ᱮᱢ ᱪᱤᱠᱟᱹᱭᱟ? ᱥᱚᱨᱠᱟᱨ ᱮᱢᱟ ᱵᱚᱱᱟ, ᱨᱟᱜ ᱞᱮᱠᱷᱟᱱ ᱫᱚ ᱮᱢᱚᱜ ᱜᱮᱭᱟᱭ, ᱵᱟᱝ ᱮᱢᱚᱜ ᱞᱮᱠᱟᱱ ᱠᱟᱛᱷᱟ ᱜᱮ ᱵᱟᱝ ᱠᱟᱱᱟ᱾ ᱟᱵᱚ ᱨᱟᱜ ᱜᱮ ᱵᱟᱵᱚᱱ ᱨᱟᱜᱮᱭᱟ, ᱪᱤᱠᱟᱹᱭ ᱮᱢᱟ ᱵᱚᱱᱟ? ᱜᱚᱢᱠᱮ, ᱟᱞᱮ ᱢᱟ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾